ᱥᱟᱱᱟᱢ ᱠᱚ ᱡᱚᱦᱟᱨ᱾ ᱢᱟ ᱛᱚᱵᱮ ᱛᱮᱦᱮᱧ ᱫᱚ ᱛᱤᱠᱤᱱ, ᱥᱟᱹᱨᱫᱤ ᱛᱤᱠᱤᱱ ᱵᱷᱤᱰᱤᱭᱳᱧ ᱮᱦᱚᱵᱮᱜᱼᱟ᱾ ᱟᱨ ᱱᱤᱛᱚᱜ ᱫᱚ ᱢᱤᱱᱟᱹᱧᱟ ᱠᱮᱥᱚᱨᱫᱟ ᱢᱚᱦᱞᱤ ᱨᱮ ᱯᱮᱴᱨᱳᱞ ᱯᱟᱢᱯ ᱨᱮ, ᱟᱨ ᱪᱟᱞᱟᱜ ᱠᱟᱹᱱᱟᱹᱧ ᱛᱟᱵᱚᱱ ᱠᱮᱲᱩᱣᱟᱦᱟᱴ ᱥᱮᱱ᱾ ᱟᱨ ᱚᱱᱛᱮ ᱛᱟᱨᱟ ᱫᱩᱫᱷᱤᱭᱟᱥᱳᱞ ᱤᱧ ᱯᱟᱨᱚᱢᱚᱜᱼᱟ᱾ ᱟᱨ ᱚᱸᱰᱮ ᱦᱟᱸᱜ ᱪᱮᱫ ᱞᱮᱠᱟ ᱥᱟᱡᱽ ᱥᱟᱯᱲᱟᱣ ᱠᱚ ᱪᱟᱞᱟᱜ ᱠᱟᱱᱟ, ᱚᱸᱰᱮᱧ ᱫᱮᱠᱷᱟᱣ ᱟᱯᱮᱭᱟ ᱛᱟᱵᱚᱱ ᱚᱸᱰᱮᱱᱟᱜ᱾ ᱫᱮᱞᱟ ᱵᱚᱱ ᱛᱟᱺᱜᱤ ᱨᱮ ᱛᱟᱦᱮᱱ ᱯᱮ, ᱧᱮᱞ ᱤᱫᱤ ᱯᱮ ᱛᱟᱵᱚᱱ᱾ ᱟᱭᱢᱟ ᱥᱟᱨᱦᱟᱣ᱾ ᱢᱟ ᱛᱚᱵᱮ᱾ ᱩᱸᱴ ᱧᱮᱞ ᱯᱮ ᱱᱟ, ᱩᱸᱴ, ᱩᱸᱴ, ᱩᱸᱴ᱾ ᱱᱚᱣᱟ ᱦᱟᱹᱠᱩ ᱠᱚ ᱪᱟᱥ ᱟᱠᱟᱫ ᱠᱚᱣᱟ ᱯᱟᱞᱮ ᱱᱚᱰᱮ ᱫᱚ᱾ ᱦᱟᱹᱠᱩ ᱠᱚ ᱪᱟᱥ ᱟᱠᱟᱫ ᱠᱚᱣᱟ᱾ ᱠᱮᱱᱮᱞ ᱡᱟᱯᱟᱜ ᱨᱮ ᱢᱤᱱᱟᱹᱧᱟ, ᱠᱮᱱᱮᱞ ᱫᱷᱟᱨᱮ ᱨᱮ᱾ ᱟᱨ ᱠᱮᱲᱩᱣᱟᱦᱟᱴ ᱛᱮᱫᱚ ᱵᱟᱹᱧ ᱵᱚᱞᱚ ᱞᱮᱱᱟ, ᱟᱹᱰᱤ ᱜᱟᱱ ᱵᱷᱤᱲ ᱵᱷᱟᱲ, ᱜᱟᱹᱰᱤ ᱯᱟᱨᱚᱢᱚᱜᱼᱟ ᱥᱮ ᱵᱟᱝᱟ, ᱟᱫᱚ ᱥᱟᱭᱤᱰ ᱥᱟᱭᱤᱰ ᱛᱤᱧ ᱦᱮᱡ ᱮᱱᱟ᱾ ᱚᱱᱟᱛᱮᱧ ᱧᱮᱞᱮᱫᱼᱟ ᱠᱟᱹᱴᱤᱡ ᱠᱟᱹᱴᱤᱡ ᱜᱳᱞ ᱜᱳᱞ ᱪᱮᱢᱵᱟᱨ ᱠᱚ ᱵᱮᱱᱟᱣ ᱟᱠᱟᱫ, ᱦᱟᱹᱠᱩ ᱠᱚ ᱪᱟᱥ ᱟᱠᱟᱫ ᱠᱚᱣᱟ᱾ ᱴᱷᱤᱠ ᱜᱮᱭᱟ, ᱫᱮᱞᱟ᱾ ᱦᱟᱱᱮ ᱦᱟᱱᱠᱟᱛᱮ ᱦᱚᱨ ᱢᱮᱱᱟᱜᱼᱟ, ᱦᱟᱱᱠᱟᱛᱮ ᱦᱟᱱᱠᱟᱛᱮ ᱮᱠᱫᱚᱢ ᱥᱚᱡᱷᱮ ᱵᱤᱨ ᱥᱮᱫ ᱞᱮᱠᱟᱛᱮ᱾ ᱟᱨ ᱞᱟᱦᱟ ᱫᱚ ᱫᱚᱢᱮ ᱦᱚᱨ ᱠᱷᱟᱨᱟᱯ ᱛᱟᱦᱮᱸᱜᱼᱟ, ᱢᱮᱱᱫᱚ ᱫᱟᱜ ᱫᱤᱱ ᱮᱠᱫᱚᱢ ᱢᱩᱨᱟᱢ ᱨᱳᱰ, ᱟᱨ ᱫᱟᱜ ᱫᱤᱱ ᱱᱚᱝᱠᱟ ᱦᱚᱨ ᱠᱷᱟᱨᱟᱯ ᱜᱮ ᱛᱟᱦᱮᱸᱫ᱾ ᱵᱟᱫ ᱛᱮᱠᱚ ᱥᱤᱥᱤ ᱟᱠᱟᱫ ᱠᱚ, ᱟᱹᱰᱤ ᱱᱟᱯᱟᱭ ᱵᱩᱡᱷᱟᱹᱜ ᱠᱟᱱᱟ᱾ ᱟᱨ ᱱᱚᱛᱮ ᱦᱩᱲᱩ ᱠᱚ ᱪᱟᱥ ᱟᱠᱟᱫᱼᱟ, ᱯᱩᱨᱟᱹ ᱦᱟᱨᱤᱭᱟᱞᱤ ᱦᱟᱨᱤᱭᱟᱞᱤ ᱜᱮ ᱧᱮᱞᱚᱜ ᱠᱟᱱᱟ᱾ ᱱᱚᱛᱮ ᱨᱮ ᱮᱱᱴᱨᱤ ᱜᱮᱴ ᱱᱚᱜᱼᱚᱭ ᱛᱟᱨᱟᱱ᱾ ᱟᱨ ᱱᱚᱛᱮ ᱵᱷᱟᱹᱭ, ᱱᱚᱛᱮ ᱧᱮᱞ ᱯᱮ ᱢᱟ, ᱛᱤᱱᱟᱹᱜ ᱪᱮᱦᱨᱟ ᱧᱮᱞᱚᱜ ᱠᱟᱱᱟ ᱦᱚᱨ᱾ ᱞᱟᱦᱟ ᱫᱚ ᱟᱹᱰᱤ ᱠᱷᱟᱨᱟᱯ ᱛᱟᱦᱮᱸᱜᱼᱟ ᱦᱚᱨ ᱴᱟᱜ, ᱟᱨ ᱱᱤᱛᱚᱜ ᱫᱚᱠᱚ ᱵᱮᱱᱟᱣ ᱟᱠᱟᱫᱼᱟ, ᱦᱟᱱᱛᱮ ᱫᱚ PCC ᱜᱮ, ᱱᱚᱛᱮ ᱫᱚᱠᱚ ᱯᱤᱪ ᱟᱠᱟᱫ ᱠᱚ᱾ ᱟᱹᱰᱤ ᱪᱮᱦᱨᱟ ᱱᱚᱜᱼᱚᱭ ᱱᱚᱛᱮ ᱨᱮ ᱵᱟᱜᱟᱱ ᱢᱮᱱᱟᱜᱼᱟ᱾ ᱟᱨ ᱥᱮᱴᱮᱨ ᱡᱩᱛ ᱟᱠᱟᱱᱟ ᱵᱚ ᱦᱟᱸᱜ ᱛᱟᱵᱚᱱ᱾ ᱫᱮᱞᱟ ᱵᱚᱱ ᱦᱟᱸᱰᱮ ᱵᱚᱱ ᱥᱮᱴᱮᱨ ᱞᱮᱱᱜᱮ᱾ ᱱᱚᱣᱟ ᱵᱚ ᱥᱮᱴᱮᱨ ᱠᱟᱱᱟ ᱫᱩᱫᱷᱤᱭᱟᱥᱳᱞ, ᱢᱮᱱᱫᱚ ᱢᱟᱨᱟᱝ ᱵᱩᱨᱩ ᱤᱱᱰᱳᱨ ᱥᱴᱮᱰᱤᱭᱟᱢ ᱫᱩᱫᱷᱤᱭᱟᱥᱳᱞ᱾ ᱚᱸᱰᱮ ᱢᱮᱱᱟᱜ ᱵᱚᱱᱟ᱾ ᱡᱟᱥᱴ ᱠᱚᱱᱥᱴᱨᱟᱠᱥᱚᱱ ᱠᱚ ᱢᱮᱱᱫᱚ ᱵᱮᱱᱟᱣ ᱠᱚ ᱪᱟᱞᱟᱜ ᱠᱟᱱᱟ ᱱᱚᱰᱮ᱾ ᱚᱱᱛᱮ ᱨᱮ ᱱᱤᱭᱟᱹ ᱫᱷᱟᱣ ᱫᱚ ᱜᱮᱞᱟᱨᱤ ᱠᱚ ᱪᱮᱫ ᱞᱮᱠᱟ ᱠᱚ ᱵᱮᱱᱟᱣᱮᱫᱼᱟ ᱥᱮ ᱦᱟᱸᱜ ᱵᱟᱝᱟ, ᱵᱟᱝ ᱞᱟᱹᱭᱚᱜᱚᱜ ᱠᱟᱱᱟ᱾ ᱵᱟᱴ ᱞᱟᱦᱟᱨᱮ ᱧᱮᱞ ᱜᱮ ᱦᱟᱸᱜ᱾ ᱪᱚᱞᱚ ᱚᱱᱛᱮ ᱢᱚᱭᱫᱟᱱ ᱥᱮᱫ ᱵᱚ ᱪᱟᱞᱟᱣ ᱞᱮᱱᱜᱮ᱾ ᱱᱚᱛᱮ ᱫᱚ ᱦᱟᱸᱜ ᱡᱚᱢ ᱧᱩ ᱯᱟᱦᱴᱟ, ᱱᱚᱛᱮ ᱦᱳᱴᱮᱞ ᱠᱚᱦᱚᱸ ᱢᱮᱱᱟᱜᱼᱟ ᱦᱟᱸᱜ, ᱯᱩᱨᱟᱹ ᱱᱚᱰᱮ ᱠᱷᱚᱱ ᱮᱦᱚᱵ ᱠᱟᱛᱮ ᱱᱚᱝᱠᱟᱛᱮ ᱡᱟᱦᱟᱸ ᱚᱱᱟ ᱮᱨᱤᱭᱟ ᱫᱚ ᱯᱩᱨᱟᱹᱴᱟᱜ ᱜᱮ ᱦᱳᱴᱮᱞ ᱢᱮᱱᱟᱜᱼᱟ, ᱦᱟᱱᱛᱮ ᱦᱟᱱᱛᱮ ᱫᱷᱟᱹᱵᱤᱡ᱾ ᱮ ᱩᱥᱠᱚ, ᱦᱤᱡᱩᱜ ᱟᱢ ᱛᱚ, ᱩᱥᱱᱤ ᱪᱮᱫ ᱢᱮᱛᱟᱢ ᱞᱟᱹᱜᱤᱫ? ᱩᱥᱱᱤ᱾ ᱩᱥᱱᱤ ᱪᱮᱫ ᱢᱮᱛᱟᱢ ᱞᱟᱹᱜᱤᱫ? ᱦᱟᱹᱱᱤ ᱵᱩᱞᱠᱩ, ᱵᱩᱞᱠᱩ᱾ ᱵᱩᱞᱠᱩ, ᱦᱤᱡᱩᱜ ᱢᱮ᱾ ᱚᱸᱰᱮ ᱫᱚ ᱦᱟᱸᱜ ᱪᱤᱭᱟᱨ ᱜᱟᱨᱞᱥ ᱞᱟᱹᱜᱤᱫ ᱮᱱᱮᱡ ᱵᱟᱠᱷᱨᱟ ᱢᱮᱱ ᱥᱴᱮᱡᱽ ᱵᱮᱱᱟᱜ ᱠᱟᱱᱟ᱾ ᱚᱸᱰᱮ ᱠᱚ ᱮᱥᱮᱫ ᱟᱠᱟᱫᱼᱟ ᱦᱟᱸᱜ᱾ ᱟᱨ ᱱᱚᱛᱮ ᱨᱮ ᱱᱚᱜᱼᱚᱭ ᱦᱟᱸᱜ ᱢᱟᱱᱮ ᱥᱤᱥᱴᱮᱢ ᱴᱟᱜ, ᱢᱚᱛᱞᱚᱵ ᱯᱟᱞᱮᱱ ᱤᱧ ᱴᱷᱤᱠᱟᱹᱭᱮᱫᱼᱟ, ᱡᱟᱦᱟᱸ ᱞᱮᱠᱟ ᱧᱮᱞ ᱨᱮ ᱴᱷᱤᱠᱟᱹᱜ ᱠᱟᱱᱟ, ᱜᱮᱞᱟᱨᱤ ᱠᱚᱫᱚ ᱵᱟᱭ ᱛᱟᱦᱮᱱᱟ ᱱᱤᱭᱟᱹ ᱫᱷᱟᱣ ᱫᱚ᱾ ᱪᱷᱟᱢᱰᱟ ᱜᱮᱠᱚ ᱵᱮᱱᱟᱣᱟ, ᱪᱷᱟᱢᱰᱟ ᱟᱨ ᱪᱮᱭᱟᱨ᱾ ᱯᱩᱨᱟᱹᱴᱟᱜ ᱜᱮ ᱱᱚᱣᱟ ᱫᱚ ᱦᱟᱸᱜ ᱱᱚᱝᱠᱟ ᱞᱚᱢᱵᱟ ᱞᱚᱢᱵᱟ ᱛᱟᱦᱮᱱᱟ᱾ ᱥᱴᱮᱡᱽ ᱱᱚᱣᱟ ᱫᱷᱟᱨᱮ ᱨᱮ, ᱢᱮᱱ ᱥᱴᱮᱡᱽ ᱱᱚᱛᱮ ᱨᱮ ᱦᱟᱸᱜ ᱛᱟᱦᱮᱱ ᱠᱟᱱᱟ᱾ ᱰᱟᱱᱥ ᱞᱟᱹᱜᱤᱫ ᱦᱟᱸᱜ, ᱪᱤᱭᱟᱨ ᱜᱟᱨᱞᱥ ᱞᱟᱹᱜᱤᱫ ᱡᱟᱦᱟᱸ ᱰᱟᱱᱥ ᱞᱟᱹᱜᱤᱫ ᱥᱴᱮᱡᱽ, ᱢᱮᱱ ᱥᱴᱮᱡᱽ᱾ ᱦᱟᱱᱛᱮ ᱨᱮ ᱜᱳᱞ ᱯᱳᱥᱴ ᱨᱮᱭᱟᱜ ᱡᱟᱦᱟᱸ ᱥᱟᱢᱱᱟ ᱯᱟᱦᱴᱟ, ᱡᱟᱦᱟᱸ ᱯᱚᱥᱪᱤᱢ ᱯᱟᱦᱴᱟ ᱡᱟᱦᱟᱸ ᱵᱚ ᱞᱟᱹᱭ ᱠᱷᱟᱱ, ᱚᱱᱟ ᱫᱷᱟᱨᱮ ᱫᱚ VIP box ᱛᱟᱦᱮᱱ ᱠᱟᱱᱟ, VIP stand. ᱟᱨ ᱦᱟᱱᱟ ᱫᱷᱟᱨᱮ ᱦᱚᱸ ᱪᱷᱟᱢᱰᱟ ᱛᱟᱦᱮᱱᱟ, ᱡᱟᱦᱟᱸ ᱨᱮᱯᱷᱟᱨᱤ ᱠᱚᱣᱟᱜ ᱡᱟᱦᱟᱸ ᱴᱮᱱᱴ ᱢᱮᱱᱟᱜᱼᱟ, ᱦᱟᱱᱟ ᱫᱷᱟᱨᱮ ᱨᱮᱯᱷᱟᱨᱤ ᱠᱚᱣᱟᱜ ᱴᱮᱠᱱᱤᱠᱮᱞ ᱨᱩᱢ᱾ ᱛᱚ ᱢᱮᱰᱤᱠᱮᱞ ᱡᱳᱱ ᱡᱟᱦᱟᱸ ᱠᱚ ᱞᱟᱹᱭᱟ, ᱛᱚ ᱚᱸᱰᱮ ᱦᱟᱸᱜ ᱚᱱᱟ ᱯᱟᱦᱴᱟ ᱦᱚᱸ ᱱᱚᱣᱟ ᱢᱟᱫ ᱵᱩᱴᱟᱹ ᱫᱷᱟᱨᱮ ᱫᱚ ᱵᱟᱭ ᱜᱟᱱᱚᱜᱼᱟ᱾ ᱱᱚᱜᱼᱚ ᱱᱟ ᱫᱷᱟᱨᱮ ᱦᱟᱸᱜ ᱯᱟᱞᱮᱱ ᱦᱟᱸᱜ ᱪᱷᱟᱢᱰᱟ ᱞᱟᱜᱟᱣ ᱠᱟᱛᱮᱱ ᱪᱮᱭᱟᱨ ᱠᱚᱠᱚ ᱞᱟᱜᱟᱣᱟ ᱦᱟᱸᱜ ᱛᱟᱵᱚᱱ᱾ ᱟᱨ ᱦᱟᱱᱛᱮ ᱨᱮ ᱠᱤᱪᱷᱩ ᱵᱚᱭᱦᱟ ᱠᱚᱠᱚ ᱧᱮᱞᱚᱜ ᱠᱟᱱᱟ, ᱚᱱᱛᱮ ᱨᱮᱯᱮ ᱧᱮᱞ ᱫᱟᱲᱮᱭᱟᱠᱚ ᱠᱟᱱᱟ ᱱᱟᱥᱮ ᱱᱟᱥᱮ᱾ ᱚᱸᱰᱮ ᱟᱠᱚ ᱯᱟᱨᱥᱚᱱᱟᱞ ᱜᱮᱞᱟᱨᱤ ᱠᱚ ᱵᱮᱱᱟᱣᱮᱫᱼᱟ, ᱢᱮᱱᱫᱚ ᱢᱟᱪᱟ᱾ ᱜᱚᱴᱟ ᱫᱷᱟᱨᱮ ᱫᱷᱟᱨᱮ ᱛᱮ ᱱᱚᱰᱮ ᱦᱚᱸ ᱠᱤᱪᱷᱩ ᱴᱨᱟᱠᱴᱟᱨ ᱛᱮ ᱵᱚᱭᱦᱟ ᱠᱚᱠᱚ ᱦᱮᱡ ᱟᱠᱟᱱᱟ, ᱟᱠᱚᱣᱟᱜ ᱥᱟᱢᱟᱱ ᱟᱹᱜᱩ ᱠᱟᱛᱮᱱ᱾ ᱟᱨ ᱱᱚᱰᱮ ᱨᱮ ᱢᱟᱫ ᱠᱚ ᱪᱮᱫ ᱠᱚᱠᱚ ᱟᱹᱜᱩ ᱠᱟᱜᱼᱟ ᱦᱟᱸᱜ ᱛᱟᱵᱚᱱ, ᱚᱱᱛᱮ ᱨᱮᱠᱚ ᱵᱮᱱᱟᱣᱮᱫᱼᱟ, ᱦᱟᱱᱛᱮ ᱨᱮ ᱠᱤᱪᱷᱩ ᱠᱚ ᱵᱮᱱᱟᱣ ᱠᱟᱜᱼᱟ᱾ ᱚᱱᱛᱮ ᱵᱚ ᱪᱟᱞᱟᱜᱼᱟ, ᱵᱚᱱ ᱧᱮᱞ ᱟᱹᱜᱩᱭᱟ ᱵᱚᱫᱚᱞ᱾ ᱱᱚᱛᱮ ᱨᱮ ᱢᱟᱪᱟ ᱯᱮ ᱧᱮᱞ ᱫᱟᱲᱮᱭᱟᱜᱼᱟ, ᱱᱚᱜᱼᱚᱭ ᱢᱤᱫᱴᱤᱡ ᱢᱟᱪᱟ, ᱦᱟᱱᱛᱮ ᱨᱮ ᱢᱤᱫᱴᱤᱡ ᱢᱟᱪᱟ, ᱦᱟᱱᱛᱮ ᱨᱮ ᱢᱤᱫᱴᱤᱡ ᱢᱟᱪᱟ, ᱟᱹᱰᱤ ᱜᱟᱱ ᱢᱟᱪᱟ ᱦᱟᱱᱛᱮ ᱨᱮᱠᱚ ᱵᱮᱱᱟᱣ ᱟᱠᱟᱫ ᱵᱚᱭᱦᱟ ᱠᱚ᱾ ᱦᱟᱱᱛᱮ ᱨᱮ ᱟᱣᱩᱴᱥᱟᱭᱤᱰ ᱱᱚᱣᱟ ᱫᱚ ᱯᱟᱨᱥᱚᱱᱟᱞ ᱟᱠᱚ ᱠᱚ ᱵᱮᱱᱟᱣ ᱟᱠᱟᱱᱟ ᱢᱟᱪᱟ᱾ ᱟᱨ ᱱᱚᱣᱟ ᱫᱚ ᱦᱟᱸᱜ ᱡᱟᱦᱟᱸ ᱚᱯᱷᱤᱥᱤᱭᱟᱞ ᱥᱴᱮᱱᱰ ᱡᱟᱦᱟᱸ ᱛᱟᱦᱮᱱᱟ, ᱱᱚᱛᱮ ᱨᱮ ᱪᱷᱟᱢᱰᱟ ᱞᱟᱜᱟᱣ ᱠᱟᱛᱮ ᱱᱚᱛᱮ ᱨᱮ ᱪᱮᱭᱟᱨ ᱛᱟᱦᱮᱱᱟ ᱯᱟᱞᱮᱱ ᱦᱟᱸᱜ ᱴᱷᱤᱠᱟᱹᱭᱮᱫᱼᱟ᱾ ᱯᱩᱨᱟᱹ ᱢᱚᱭᱫᱟᱱ ᱫᱷᱟᱨᱮ ᱫᱷᱟᱨᱮ ᱛᱮ ᱜᱚᱴᱟᱴᱟᱜ ᱱᱚᱝᱠᱟᱛᱮ ᱡᱚᱛᱚ ᱪᱷᱟᱢᱰᱟ ᱞᱟᱜᱟᱜᱼᱟ ᱟᱨ ᱥᱴᱮᱱᱰ ᱠᱚ ᱞᱟᱜᱟᱣᱟ ᱦᱟᱸᱜ, ᱢᱮᱱᱫᱚ ᱪᱮᱭᱟᱨ ᱵᱟᱹᱭᱥᱟᱹᱜᱼᱟ᱾ ᱛᱚ ᱫᱮᱞᱟ ᱵᱚᱱ ᱱᱚᱛᱮ, ᱡᱟᱦᱟᱸ ᱨᱮ ᱵᱟᱭᱤᱠ ᱥᱴᱮᱱᱰ ᱠᱚ ᱟᱨ ᱜᱟᱹᱰᱤ ᱥᱟᱫᱚᱢ ᱠᱚ ᱫᱚᱦᱚ ᱵᱟᱠᱷᱨᱟ ᱡᱟᱦᱟᱸ ᱡᱟᱭᱜᱟ ᱢᱮᱱᱟᱜᱼᱟ, ᱚᱱᱛᱮ ᱵᱚᱱ ᱧᱮᱞ ᱟᱹᱜᱩᱭᱟ᱾ ᱫᱮᱞᱟ ᱵᱚᱱ, ᱪᱮᱫ ᱞᱮᱠᱟ ᱱᱚᱛᱮ ᱠᱚ ᱵᱮᱱᱟᱣ ᱟᱠᱟᱫ ᱥᱮ ᱟᱹᱣᱨᱤᱭᱟ᱾ ᱡᱟᱥᱴ ᱢᱚᱭᱫᱟᱱ ᱡᱟᱯᱟᱜ ᱨᱮᱜᱮ ᱥᱴᱮᱱᱰ ᱢᱮᱱᱟᱜᱼᱟ, ᱚᱱᱠᱟ ᱛᱮᱯᱮ ᱮᱱᱴᱨᱤᱭᱟ, ᱚᱱᱠᱟᱛᱮ ᱱᱚᱝᱠᱟᱛᱮ ᱪᱟᱞᱟᱜᱼᱟ᱾ ᱱᱚᱝᱠᱟᱛᱮ ᱪᱟᱞᱟᱣ ᱠᱟᱛᱮᱫ ᱢᱚᱭᱫᱟᱱ ᱱᱚᱛᱮ ᱨᱮ ᱢᱮᱱᱟᱜᱼᱟ, ᱟᱨ ᱱᱚᱛᱮ ᱨᱮ ᱛᱟᱵᱚᱱ ᱦᱟᱸᱜ ᱡᱟᱦᱟᱸ ᱵᱟᱭᱤᱠ ᱫᱚᱦᱚ ᱵᱟᱠᱷᱨᱟ ᱥᱮ ᱠᱟᱨ ᱠᱚ ᱫᱚᱦᱚ ᱵᱟᱠᱷᱨᱟ ᱥᱮ ᱜᱟᱹᱰᱤ ᱠᱚ ᱫᱚᱦᱚ ᱵᱟᱠᱷᱨᱟ ᱛᱟᱵᱚᱱ ᱱᱚᱛᱮ ᱨᱮ ᱢᱮᱱᱟᱜᱼᱟ ᱡᱟᱭᱜᱟ᱾ ᱱᱚᱸᱰᱮ ᱯᱮ ᱧᱮᱞ ᱫᱟᱲᱮᱭᱟᱜᱼᱟ, ᱱᱚᱛᱮ ᱨᱮ ᱱᱚᱝᱠᱟᱛᱮ ᱱᱚᱝᱠᱟᱛᱮ ᱛᱟᱠᱚ ᱦᱟᱸᱜ ᱯᱩᱨᱟᱹ ᱚᱯᱷᱤᱥᱤᱭᱟᱞ ᱤᱭᱟᱹ ᱛᱟᱦᱮᱸ ᱛᱟᱠᱚᱣᱟ, ᱟᱠᱚᱣᱟᱜ ᱜᱮ ᱦᱟᱸᱜ ᱥᱴᱮᱱᱰ ᱛᱟᱦᱮᱱ ᱛᱟᱠᱚᱣᱟ ᱱᱚᱣᱟ ᱱᱚᱰᱮ᱾ ᱚᱱᱟᱛᱮ ᱱᱚᱛᱮ ᱨᱮ ᱢᱚᱭᱫᱟᱱ ᱵᱚᱱ ᱧᱮᱞ ᱫᱟᱲᱮᱭᱟᱜᱼᱟ, ᱱᱚᱛᱮ ᱨᱮ ᱢᱚᱭᱫᱟᱱ ᱢᱮᱱᱟᱜᱼᱟ ᱡᱟᱥᱴ, ᱟᱨ ᱱᱚᱰᱮ ᱢᱮᱱᱟᱜᱼᱟ ᱥᱴᱮᱱᱰ ᱯᱩᱨᱟᱹᱴᱟᱜ ᱜᱮ᱾ ᱦᱟᱱᱮ ᱦᱟᱱᱛᱮ ᱨᱮ ᱦᱟᱱᱮ ᱫᱟᱨᱮ ᱢᱩᱪᱟᱹᱫ ᱧᱮᱞᱚᱜ ᱠᱟᱱᱟ, ᱚᱱᱠᱟᱛᱮ ᱩᱱ ᱢᱟᱨᱟᱝ ᱢᱟᱨᱟᱝ ᱛᱮ ᱦᱟᱱᱮ ᱛᱟᱞᱮ ᱫᱟᱨᱮ ᱧᱮᱞᱚᱜ ᱠᱟᱱᱟ ᱦᱟᱱᱛᱮ ᱨᱮ, ᱚᱱᱛᱮ ᱨᱮ ᱛᱟᱞᱮ ᱫᱟᱨᱮ ᱫᱷᱟᱹᱵᱤᱡ ᱥᱮᱫ ᱞᱮᱠᱟᱛᱮ ᱱᱚᱝᱠᱟᱛᱮ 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 ᱱᱚᱜᱼᱚᱭ ᱛᱟᱵᱚᱱ ᱱᱚᱣᱟ ᱦᱩᱭᱱᱟ ᱥᱴᱮᱱᱰ᱾ ᱠᱚ ᱯᱩᱨᱟᱹ ᱠᱚ ᱪᱷᱩᱴᱟᱹᱣ ᱠᱟᱱᱟ ᱵᱮᱱᱟᱣ ᱞᱟᱹᱜᱤᱫ᱾ ᱡᱳᱨᱥᱳᱨ ᱠᱚ ᱪᱷᱩᱴᱟᱹᱣ ᱠᱟᱱᱟ᱾ ᱯᱩᱨᱟᱹ ᱡᱳᱨᱥᱳᱨ ᱠᱚ ᱪᱷᱩᱴᱟᱹᱣ ᱠᱟᱱᱟ᱾ ᱵᱚᱞ ᱠᱷᱮᱞ ᱧᱮᱞ ᱦᱩᱭᱩᱜᱼᱟ ᱥᱮ? ᱵᱚᱞ ᱠᱷᱮᱞ ᱧᱮᱞ ᱦᱩᱭᱩᱜᱼᱟ ᱥᱮ? ᱜᱟᱯᱟ ᱠᱷᱟᱱ ᱜᱮ SK Soren ᱨᱮ ᱧᱮᱞ ᱵᱤᱱ ᱵᱞᱚᱜ ᱵᱷᱤᱰᱤᱭᱳ᱾ ᱧᱮᱞᱚᱜ ᱟᱹᱵᱤᱱ ᱢᱟ ᱯᱩᱨᱟᱹ ᱢᱟᱫ ᱠᱤᱱ ᱛᱚᱞᱮᱜᱼᱟ ᱵᱟᱝ? ᱢᱟᱫ ᱠᱚ ᱛᱚᱞᱮᱜᱼᱟ᱾ ᱪᱚᱞᱚ ᱴᱷᱤᱠ ᱜᱮᱭᱟ, ᱱᱩᱠᱩ ᱫᱚ ᱵᱮᱱᱟᱣ ᱦᱚᱪᱚ ᱠᱚ ᱛᱟᱵᱚᱱ ᱯᱮ᱾ ᱤᱱᱟᱹ ᱯᱚᱨᱮ ᱦᱟᱱᱛᱮ ᱫᱮᱞᱟ ᱵᱚᱱ ᱧᱮᱞ ᱟᱹᱜᱩ ᱞᱮᱜᱮ᱾ ᱟᱨ ᱦᱟᱱᱛᱮ ᱨᱮ ᱯᱮᱱᱟᱞᱴᱤ ᱥᱩᱴ ᱵᱟᱠᱷᱨᱟ ᱢᱮᱱᱟᱜᱼᱟ᱾ ᱡᱟᱦᱟᱸ ᱡᱩᱫᱤ ᱢᱟᱱ ᱞᱚ ᱢᱮᱪ ᱠᱚ ᱰᱨᱚᱭᱮᱱᱟ, ᱛᱟᱦᱚᱞᱮ ᱴᱨᱟᱠᱴᱟᱨ ᱦᱟᱱᱟ ᱫᱷᱟᱨᱮ ᱢᱤᱫᱴᱤᱡ ᱢᱮᱱᱟᱜᱼᱟ, ᱜᱳᱞ ᱯᱳᱥᱴ, ᱚᱸᱰᱮ ᱦᱟᱸᱜ ᱯᱮᱱᱟᱞᱴᱤ ᱥᱩᱴ ᱟᱣᱩᱴ ᱦᱩᱭᱩᱜᱼᱟ᱾ ᱮᱠᱪᱩᱭᱮᱞᱤ, ᱟᱨ ᱱᱚᱣᱟ ᱡᱟᱦᱟᱸ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱣᱟ ᱫᱚ ᱨᱮᱯᱷᱟᱨᱤ ᱠᱚᱣᱟᱜ ᱛᱟᱵᱚᱱ ᱴᱮᱠᱱᱤᱠᱮᱞ ᱡᱳᱱ, ᱭᱟ ᱯᱷᱤᱨ ᱵᱚ ᱞᱟᱹᱭ ᱫᱟᱲᱮᱭᱟᱜᱼᱟ ᱢᱮᱰᱤᱠᱮᱞ ᱡᱳᱱ ᱦᱚᱸ ᱵᱚ ᱞᱟᱹᱭ ᱫᱟᱲᱮᱭᱟᱜᱼᱟ᱾ ᱛᱚ ᱱᱚᱰᱮ ᱟᱠᱚ ᱛᱟᱠᱚ ᱟᱠᱚᱣᱟᱜ ᱢᱮᱱᱟᱜᱼᱟ, ᱵᱮᱱᱟᱣ ᱟᱠᱟᱫ ᱠᱚᱣᱟ ᱢᱤᱫᱴᱤᱡ ᱚᱯᱷᱤᱥᱤᱭᱟᱞ᱾ ᱫᱷᱟᱨᱮ ᱫᱷᱟᱨᱮ ᱛᱮ ᱱᱚᱜᱼᱚᱭ ᱵᱚᱱ ᱧᱮᱞ ᱫᱟᱲᱮᱭᱟᱜ, ᱢᱚᱭᱫᱟᱱ ᱫᱷᱟᱨᱮ ᱫᱷᱟᱨᱮ ᱛᱮ ᱯᱤᱪ ᱡᱟᱥᱴ ᱢᱮᱱᱟᱜᱼᱟ, ᱯᱤᱪ ᱱᱚᱜᱼᱚᱭ ᱛᱟᱵᱚᱱ ᱚᱱᱠᱟ ᱛᱮᱜᱮ ᱯᱤᱪ ᱦᱟᱸᱜ ᱟᱹᱣᱨᱤ ᱠᱚ ᱵᱮᱱᱟᱣᱟ᱾ ᱡᱟᱥᱴ ᱜᱟᱯᱟ ᱢᱮᱭᱟᱝ ᱠᱷᱟᱱ ᱠᱚ ᱵᱮᱱᱟᱣᱟ ᱠᱚ ᱦᱟᱸᱜ, ᱚᱱᱟ ᱴᱟᱭᱤᱢ ᱢᱮᱱᱟᱜ ᱜᱮᱭᱟ᱾ ᱵᱟᱴ ᱱᱚᱝᱠᱟᱛᱮ ᱱᱚᱜᱼᱚᱭ ᱵᱚᱱ ᱧᱮᱞ ᱫᱟᱲᱮᱭᱟᱜᱼᱟ ᱯᱩᱨᱟᱹᱴᱟ᱾ ᱠᱚ ᱪᱷᱩᱴᱟᱹᱣ ᱠᱟᱱᱟ ᱵᱮᱱᱟᱣ ᱠᱚ ᱛᱟᱵᱚᱱ ᱱᱚᱛᱮ ᱨᱮ ᱥᱴᱮᱡᱽ᱾ VIP gallery, VIP stands या फिर VIP box, जो भी कहें। ये रहा मेन स्टेज। ᱱᱚᱝᱠᱟ ᱥᱟᱡᱽ ᱥᱟᱯᱲᱟᱣ ᱨᱮ ᱢᱮᱱᱟᱜ ᱛᱟᱵᱚᱱᱟ᱾ ᱛᱮᱦᱮᱧ ᱦᱩᱭᱱᱟ ᱰᱮᱴ ᱛᱟᱵᱚᱱᱟ, ᱛᱮᱦᱮᱧ ᱫᱚ 26 ᱛᱟᱹᱨᱤᱠᱷ, 27, 28, 29, ᱟᱨᱚ ᱯᱮ ᱢᱟᱦᱟ ᱢᱮᱱᱫᱚ ᱢᱮᱱᱟᱜ ᱜᱮᱭᱟ᱾ ᱛᱚ ᱟᱹᱰᱤᱜᱟᱱ ᱠᱟᱹᱢᱤ ᱦᱚᱨᱟ ᱵᱟᱹᱠᱤ ᱢᱮᱱᱟᱜ ᱜᱮᱭᱟ ᱦᱟᱸᱜ, ᱤᱱᱟᱹᱜ ᱛᱮᱫᱚ ᱥᱟᱯᱲᱟᱣᱜᱼᱟ ᱦᱟᱸᱜ ᱡᱚᱛᱚ ᱠᱟᱹᱢᱤ ᱦᱚᱨᱟ᱾ ᱟᱨ ᱱᱚᱛᱮ ᱨᱮ ᱯᱩᱨᱟᱹ ᱡᱳᱨᱥᱳᱨ ᱠᱚ ᱪᱷᱩᱴᱟᱹᱣ ᱠᱟᱱᱟ ᱛᱟᱵᱚᱱ, ᱡᱟᱦᱟᱸ ᱛᱮ ᱴᱮᱱᱴ ᱵᱟᱞᱟ ᱢᱮᱱᱟᱜ ᱠᱚᱣᱟ᱾ ᱵᱟᱹᱠᱤ ᱱᱚᱜᱼᱚ ᱱᱚᱝᱠᱟ ᱵᱟᱦᱨᱮ ᱠᱷᱚᱱ ᱫᱚ ᱱᱚᱝᱠᱟ ᱧᱮᱞᱚᱜ ᱠᱟᱱ ᱛᱟᱵᱚᱱᱟ᱾ ᱟᱨ ᱱᱚᱣᱟ ᱫᱚ ᱱᱚᱛᱮ ᱫᱚ ᱫᱩᱫᱷᱤᱭᱟᱹᱥᱳᱞ ᱟᱹᱛᱩ ᱵᱚᱞᱚᱭᱮᱱᱟ ᱚᱱᱛᱮ, ᱟᱨ ᱞᱟᱦᱟ ᱥᱮᱫ ᱯᱮ ᱪᱟᱞᱟᱣ ᱞᱮᱱᱠᱷᱟᱱ ᱚᱱᱛᱮ ᱟᱹᱛᱩ ᱢᱮᱱᱟᱜᱼᱟ ᱱᱚᱛᱮ ᱱᱚᱣᱟ ᱯᱟᱦᱴᱟ᱾ ᱱᱚᱜᱼᱚ ᱱᱚᱝᱠᱟ, ᱟᱨ ᱱᱚᱣᱟ VIP ᱵᱟᱠᱷᱨᱟ ᱡᱟᱦᱟᱸ ᱜᱮᱥᱴ ᱠᱚᱠᱚ ᱦᱤᱡᱩᱜᱼᱟ, ᱩᱱᱠᱩ ᱵᱟᱠᱷᱨᱟ ᱥᱴᱮᱡᱽ ᱛᱮ ᱪᱟᱞᱟᱜ ᱵᱟᱠᱷᱨᱟ ᱱᱩᱠᱩ ᱱᱚᱝᱠᱟ ᱛᱮ ᱦᱟᱸᱜ ᱢᱮᱱᱟᱜᱼᱟ᱾ ᱱᱚᱰᱮ ᱠᱚ ᱵᱮᱱᱟᱣ ᱞᱟᱜᱼᱟ ᱦᱟᱸᱜ ᱛᱟᱵᱚᱱ᱾ ᱟᱨ ᱱᱚᱜᱼᱚ ᱱᱚᱝᱠᱟ ᱦᱚᱨ ᱫᱚ ᱦᱚᱨ ᱫᱷᱟᱨᱮ ᱨᱮ ᱡᱟᱯᱟᱜ ᱨᱮᱜᱮ ᱢᱮᱱᱟᱜᱼᱟ᱾ ᱱᱚᱛᱮ ᱨᱮ ᱚᱱᱛᱮ ᱠᱷᱚᱱ ᱯᱮ ᱦᱤᱡᱩᱜ ᱠᱷᱟᱱ ᱠᱤᱰᱩ ᱠᱚᱪᱟ, ᱠᱤᱰᱩ ᱠᱚᱪᱟ ᱠᱷᱚᱱ ᱥᱮᱪᱮᱫ ᱡᱟᱦᱟᱸ ᱛᱤᱱᱟᱹᱜ ᱯᱮ ᱵᱟᱲᱟᱭ ᱜᱮᱭᱟ ᱯᱮ, ᱡᱟᱦᱟᱸᱭ ᱜᱮ ᱯᱮ ᱦᱮᱡ ᱵᱟᱲᱟ ᱟᱠᱟᱱ ᱜᱮᱭᱟ, ᱡᱟᱦᱟᱸᱭ ᱱᱟᱣᱟᱱ ᱠᱚ ᱵᱟᱠᱷᱨᱟᱧ ᱞᱟᱹᱭᱮᱫᱼᱟ ᱦᱟᱸᱜ, ᱡᱟᱦᱟᱸᱭ ᱠᱚ ᱵᱟᱯᱮ ᱦᱮᱡ ᱵᱟᱲᱟ ᱟᱠᱟᱱᱟ, ᱠᱤᱰᱩ ᱠᱚᱪᱟ ᱠᱷᱚᱱ ᱰᱟᱭᱨᱮᱠᱴ ᱱᱚᱰᱮ ᱛᱤᱱᱟᱹᱜ 1 ᱠᱤᱞᱳᱢᱤᱴᱟᱨ ᱜᱟᱱ ᱦᱩᱭᱩᱜᱼᱟ ᱯᱟᱞᱮᱫ ᱞᱟᱜᱽᱵᱷᱟᱜᱽ᱾ ᱟᱨ ᱦᱚᱨ ᱫᱷᱟᱨᱮ ᱨᱮᱜᱮ ᱱᱚᱛᱮ ᱨᱮ ᱢᱚᱭᱫᱟᱱ ᱯᱮ ᱧᱮᱞ ᱫᱟᱲᱮᱭᱟᱜᱼᱟ ᱱᱚᱣᱟ᱾